ᱥᱟᱹᱜᱩᱱ ᱫᱟᱨᱟᱢ ᱥᱟᱱᱟᱢ ᱠᱚ ᱠᱷᱮᱨᱣᱟᱞ ᱵᱟᱠᱷᱳᱞ ᱤᱭᱩᱴᱩᱵᱽ ᱪᱮᱱᱮᱞ ᱨᱮ᱾ ᱛᱤᱦᱤᱧ ᱫᱚᱵᱚᱱ ᱧᱮᱞᱟ PVC Aadhaar card ᱪᱮᱫ ᱞᱮᱠᱟᱛᱮ ᱵᱚᱱ ᱚᱱᱞᱟᱭᱤᱱ ᱛᱮᱵᱚᱱ ᱚᱰᱟᱨᱟ᱾ ᱚᱱᱟᱨᱮ ᱢᱳᱵᱟᱭᱤᱞ ᱱᱟᱢᱵᱟᱨ ᱮᱰ ᱵᱟᱝ ᱛᱟᱦᱮᱱ ᱨᱮᱦᱚᱸ ᱪᱮᱫ ᱞᱮᱠᱟᱛᱮ ᱵᱚᱱ ᱚᱰᱟᱨᱟ, ᱚᱱᱟᱜᱮ ᱛᱤᱦᱤᱧ ᱱᱚᱣᱟ ᱵᱷᱤᱰᱤᱭᱳ ᱛᱟᱞᱟ ᱛᱮᱵᱚᱱ ᱧᱮᱞᱟ᱾ ᱪᱚᱞᱚ ᱛᱚᱵᱮ ᱵᱚᱱ ᱮᱛᱚᱦᱚᱵ ᱞᱮᱜᱮ ᱛᱮᱦᱮᱧᱟᱜ ᱵᱷᱤᱰᱤᱭᱳ᱾ ᱯᱳᱭᱞᱳ ᱨᱮᱜᱮ ᱟᱵᱚ ᱠᱨᱳᱢ ᱵᱨᱟᱣᱡᱟᱨ ᱵᱚᱱ ᱦᱮᱞᱟᱜᱼᱟ, ᱚᱸᱰᱮ ᱥᱟᱨᱪ ᱵᱟᱨ ᱨᱮᱵᱚᱱ ᱚᱞᱟ myaadhaar.udai.gov.in᱾ ᱚᱱᱟ ᱛᱟᱭᱚᱢ ᱵᱚᱱ ᱥᱟᱨᱪᱟ᱾ ᱯᱳᱭᱞᱳ ᱡᱟᱦᱟᱸ ᱞᱤᱝᱠ ᱦᱤᱡᱩᱜᱼᱟ, ᱚᱱᱟ ᱨᱮᱵᱚᱱ ᱴᱟᱪᱟ᱾ ᱚᱱᱟ ᱨᱮ ᱴᱟᱪ ᱛᱟᱭᱚᱢ ᱠᱷᱟᱱ ᱜᱮ ᱟᱫᱷᱟᱨ ᱨᱮᱭᱟᱜ ᱢᱮᱱ ᱤᱱᱴᱟᱨᱯᱷᱮᱥ ᱱᱚᱰᱮ ᱟᱵᱚ ᱥᱟᱢᱟᱝ ᱨᱮ ᱦᱤᱡᱩᱜᱼᱟ᱾ ᱚᱱᱟ ᱛᱟᱭᱚᱢ ᱜᱮᱴ ᱟᱫᱷᱟᱨ ᱚᱯᱥᱮᱱ, ᱚᱱᱟ ᱛᱟᱭᱚᱢ ᱚᱰᱟᱨ ᱟᱫᱷᱟᱨ PVC card option ᱨᱮᱵᱚᱱ ᱚᱛᱟᱭᱟ᱾ ᱚᱱᱟ ᱛᱟᱭᱚᱢ ᱱᱚᱰᱮ ᱚᱰᱟᱨ ᱟᱫᱷᱟᱨ PVC card ᱨᱮᱵᱚᱱ ᱚᱛᱟᱭᱟ᱾ ᱚᱱᱟ ᱛᱟᱭᱚᱢ ᱱᱚᱰᱮ ᱟᱵᱚᱣᱟᱜ ᱟᱫᱷᱟᱨ ᱠᱟᱨᱰ ᱱᱟᱢᱵᱟᱨ ᱵᱚᱱ ᱮᱢᱟ᱾ ᱪᱚᱞᱚ ᱛᱚᱵᱮ ᱤᱧ ᱮᱢᱟᱜ ᱜᱮ ᱤᱧᱟᱹᱜ ᱟᱫᱷᱟᱨ ᱠᱟᱨᱰ ᱱᱟᱢᱵᱟᱨ᱾ ᱚᱱᱟ ᱛᱟᱭᱚᱢ ᱱᱚᱰᱮ ᱠᱮᱯᱪᱟᱨ ᱠᱳᱰ, ᱟᱨ ᱱᱚᱰᱮ ᱡᱩᱫᱤ ᱢᱳᱵᱟᱭᱤᱞ ᱱᱟᱢᱵᱟᱨ ᱵᱟᱝ ᱞᱤᱝᱠ ᱦᱮᱱᱟᱜᱼᱟ, ᱛᱚᱵᱮ ᱠᱷᱟᱡ ᱫᱚ not mobile number link, ᱚᱱᱟ ᱚᱯᱥᱮᱱ ᱵᱚᱱ ᱚᱛᱟ ᱠᱟᱛᱮ ᱵᱚᱱ ᱠᱚᱱᱴᱤᱱᱤᱭᱩᱭᱟ᱾ ᱪᱚᱞᱚ ᱛᱚᱵᱮ ᱤᱧ ᱢᱳᱵᱟᱭᱤᱞ ᱱᱟᱢᱵᱟᱨ ᱤᱧ ᱮᱢᱟᱜ ᱜᱮ᱾ ᱠᱮᱯᱪᱟᱨ ᱠᱳᱰ ᱮᱢ ᱦᱩᱭᱩᱜᱼᱟ᱾ ᱪᱚᱞᱚ ᱚᱱᱟ ᱦᱚᱸᱧ ᱮᱢᱟᱜ ᱜᱮ᱾ My mobile number is not registered ᱚᱛᱟ ᱠᱟᱛᱮ ᱞᱟᱛᱟᱨ ᱨᱮ ᱢᱳᱵᱟᱭᱤᱞ ᱱᱟᱢᱵᱟᱨ ᱵᱚᱱ ᱮᱢᱟ᱾ ᱪᱚᱞᱚ ᱛᱚᱵᱮ ᱤᱧ ᱢᱳᱵᱟᱭᱤᱞ ᱱᱟᱢᱵᱟᱨ ᱤᱧ ᱮᱢ ᱞᱮᱜᱮ᱾ ᱚᱱᱟ ᱛᱟᱭᱚᱢ ᱥᱮᱱᱰ OTP ᱨᱮᱵᱚᱱ ᱚᱛᱟᱭᱟ᱾ ᱚᱱᱟ ᱛᱟᱭᱚᱢ ᱡᱟᱦᱟᱸ ᱢᱳᱵᱟᱭᱤᱞ ᱱᱟᱢᱵᱟᱨ ᱵᱚᱱ ᱮᱢ ᱠᱟᱫᱟ, ᱚᱱᱟ ᱢᱳᱵᱟᱭᱤᱞ ᱱᱟᱢᱵᱟᱨ ᱢᱤᱫᱴᱮᱱ OTP ᱦᱤᱡᱩᱜᱼᱟ᱾ ᱪᱚᱞᱚ ᱛᱚᱵᱮ ᱤᱧ ᱱᱚᱰᱮ OTP ᱤᱧ ᱵᱟᱹᱭᱥᱟᱹᱣ ᱞᱮᱜᱮ᱾ ᱪᱚᱞᱚ ᱛᱚᱵᱮ OTP ᱤᱧ ᱵᱟᱹᱭᱥᱟᱹᱣ ᱞᱮᱜᱮ᱾ ᱚᱱᱟ ᱞᱟᱛᱟᱨ ᱨᱮ ᱴᱟᱨᱢᱥ ᱮᱱᱰ ᱠᱚᱱᱰᱤᱥᱚᱱ, ᱚᱱᱟ ᱥᱟᱞᱟᱜ ᱱᱚᱰᱮ ᱳᱠᱮ ᱞᱟᱜᱟᱣ, ᱯᱚᱯ ᱟᱯ ᱡᱟᱦᱟᱸ ᱦᱮᱡ ᱮᱱᱟ, ᱚᱱᱟ ᱛᱟᱭᱚᱢ ᱱᱚᱰᱮ ᱳᱠᱮ, ᱞᱟᱛᱟᱨ ᱨᱮᱭᱟᱜ ᱚᱯᱥᱮᱱ ᱨᱮ ᱚᱛᱟ ᱴᱤᱠ ᱠᱟᱛᱮᱫ ᱢᱮᱠ ᱯᱮᱢᱮᱱᱴ ᱨᱮᱵᱚᱱ ᱚᱛᱟᱭᱟ᱾ ᱚᱱᱟ ᱛᱟᱭᱚᱢ ᱱᱚᱰᱮ ᱡᱟᱦᱟᱸ ᱠᱷᱚᱡ ᱜᱮ ᱟᱵᱚ 50 ᱴᱟᱠᱟ ᱵᱚᱱ ᱮᱢᱟ, ᱚᱱᱟ ᱯᱮᱴᱤᱮᱢ, ᱜᱩᱜᱩᱞ ᱯᱮ᱾ ᱪᱚᱞᱚ ᱤᱧ ᱯᱮᱴᱤᱮᱢ ᱠᱷᱚᱡ ᱤᱧ ᱮᱢᱟ᱾ ᱚᱱᱟ ᱛᱟᱭᱚᱢ ᱯᱮᱴᱤᱮᱢ UPI ᱨᱮᱧ ᱚᱛᱟᱭᱟ᱾ ᱚᱱᱟ ᱛᱟᱭᱚᱢ ᱱᱚᱰᱮ UPI ID ᱮᱢ ᱞᱟᱹᱜᱤᱫ ᱮ ᱢᱤᱛᱟᱹᱧᱟ᱾ ᱪᱚᱞᱚ ᱱᱚᱰᱮ UPI ID ᱮᱢ ᱠᱟᱛᱮᱫ ᱱᱚᱰᱮ ᱵᱚᱱ ᱵᱷᱮᱨᱤᱯᱷᱟᱭ ᱞᱮᱜᱮ᱾ ᱚᱱᱟ ᱛᱟᱭᱚᱢ ᱯᱨᱚᱥᱤᱰ ᱟᱵᱚᱱ᱾ ᱪᱚᱞᱚ ᱛᱚᱵᱮ ᱤᱧ UPI ID ᱤᱧ ᱮᱢᱟᱜ ᱠᱟᱱᱟ᱾ ᱚᱱᱟ ᱯᱚᱨᱮ ᱯᱨᱚᱥᱤᱰ᱾ ᱚᱱᱟ ᱛᱟᱭᱚᱢ ᱨᱤᱠᱩᱭᱮᱥᱴ ᱦᱮᱞᱟᱣ ᱮᱱᱟ ᱯᱮᱴᱤᱮᱢ ᱮᱯ ᱨᱮ᱾ ᱯᱮᱴᱤᱮᱢ ᱨᱮ ᱦᱮᱞᱟᱣ ᱠᱟᱛᱮᱫ ᱵᱚᱱ ᱨᱤᱠᱩᱭᱮᱥᱴ ᱵᱚᱱ ᱥᱟᱵᱢᱤᱴᱟ᱾ ᱚᱱᱟ ᱛᱟᱭᱚᱢ ᱱᱚᱰᱮ ᱟᱵᱚ ᱮᱠᱱᱚᱞᱮᱡᱽᱢᱮᱱᱴ ᱥᱞᱤᱯ ᱰᱟᱣᱩᱱᱞᱳᱰ ᱞᱟᱹᱜᱤᱫ ᱠᱮᱯᱪᱟᱨ ᱱᱚᱰᱮ ᱵᱚᱱ ᱯᱮᱨᱮᱡᱟ᱾ ᱠᱮᱯᱪᱟᱨ ᱯᱮᱨᱮᱡ ᱠᱟᱛᱮᱫ ᱮᱠᱱᱚᱞᱮᱡᱽᱢᱮᱱᱴ ᱥᱞᱤᱯ ᱵᱚᱱ ᱰᱟᱣᱩᱱᱞᱳᱰᱟ᱾ ᱪᱚᱞᱚ ᱛᱚᱵᱮ ᱚᱸᱰᱮ ᱠᱮᱯᱪᱟᱨ ᱤᱧ ᱯᱮᱨᱮᱡ ᱞᱮᱜᱮ᱾ ᱰᱟᱣᱩᱱᱞᱳᱰ ᱨᱮᱵᱚᱱ ᱚᱛᱟᱭᱟ᱾ ᱱᱚᱰᱮ ᱟᱵᱚ ᱱᱚᱣᱟ ᱡᱟᱦᱟᱸ ᱵᱚᱱ ᱯᱮᱢᱮᱱᱴ ᱠᱮᱫᱟ, ᱚᱱᱟ ᱨᱮᱱᱟᱜ ᱰᱤᱴᱮᱞᱥ ᱦᱮᱡ ᱮᱱᱟ ᱱᱚᱰᱮ᱾ ᱚᱱᱟ ᱛᱟᱭᱚᱢ ᱟᱵᱚ ᱟᱫᱷᱟᱨ PVC ᱠᱮ ᱟᱫᱷᱟᱨ ᱥᱴᱮᱴᱟᱥ ᱨᱮᱵᱚᱱ ᱦᱮᱞᱟᱜᱼᱟ᱾ ᱚᱸᱰᱮ ᱦᱮᱞᱟᱣ ᱠᱟᱛᱮ ᱡᱟᱦᱟᱸ ᱵᱚᱱ ᱰᱟᱣᱩᱱᱞᱳᱰ ᱠᱮᱫ, ᱚᱱᱟᱨᱮ SRN number ᱵᱚᱱ ᱯᱟᱸᱡᱟᱭᱟ᱾ ᱚᱱᱟ ᱚᱞ ᱠᱟᱛᱮ ᱱᱚᱣᱟ ᱨᱮᱵᱚᱱ ᱚᱞᱟ᱾ ᱚᱱᱟ ᱛᱟᱭᱚᱢ ᱠᱮᱯᱪᱟᱨ ᱤᱭᱟᱹ ᱠᱟᱛᱮ ᱥᱟᱵᱢᱤᱴ ᱠᱟᱛᱮ ᱟᱵᱚ ᱡᱟᱦᱟᱸ ᱵᱚᱱ ᱚᱰᱟᱨ ᱠᱮᱫᱟ, ᱚᱱᱟ ᱰᱤᱴᱮᱞᱥ ᱱᱚᱰᱮ ᱵᱚᱱ ᱧᱮᱞ ᱧᱟᱢ ᱮᱫᱟ᱾ ᱱᱚᱝᱠᱟ ᱠᱟᱛᱮᱫ ᱜᱮ ᱟᱵᱚ ᱚᱱᱞᱟᱭᱤᱱ ᱠᱷᱚᱱ PVC Aadhaar card ᱵᱚᱱ ᱚᱰᱟᱨ ᱫᱟᱲᱮᱭᱟᱜᱼᱟ᱾ ᱚᱱᱟᱨᱮ ᱢᱳᱵᱟᱭᱤᱞ ᱱᱟᱢᱵᱟᱨ ᱮᱰ ᱛᱟᱦᱮᱱ ᱨᱮᱦᱚᱸ ᱟᱨ ᱵᱟᱝ ᱛᱟᱦᱮᱱ ᱨᱮᱦᱚᱸ ᱵᱟᱱᱟᱨ ᱠᱷᱮᱛᱨᱮ ᱛᱮᱜᱮ ᱚᱰᱟᱨ ᱜᱟᱱᱚᱜᱼᱟ᱾ ᱛᱚ ᱦᱚᱸᱜᱼᱚᱭ ᱚᱱᱠᱟ ᱠᱟᱛᱮᱫ ᱟᱵᱚ ᱟᱹᱰᱤ ᱥᱚᱦᱚᱡᱽ ᱛᱮᱜᱮ ᱚᱱᱞᱟᱭᱤᱱ ᱛᱮ PVC Aadhaar card ᱵᱚᱱ ᱚᱰᱟᱨ ᱫᱟᱲᱮᱭᱟᱜᱼᱟ᱾ ᱛᱚ ᱢᱟ ᱮᱱᱠᱷᱟᱱ ᱵᱚᱭᱦᱟ ᱠᱚ, ᱟᱨᱦᱚᱸ ᱧᱟᱯᱟᱢ ᱦᱩᱭᱩᱜᱼᱟ ᱟᱨ ᱢᱤᱫᱴᱮᱱ ᱱᱟᱣᱟ ᱵᱷᱤᱰᱤᱭᱳ ᱟᱨ ᱱᱟᱣᱟ ᱥᱟᱛᱟᱢ ᱤᱫᱤ ᱠᱟᱛᱮᱫ᱾ ᱢᱟ ᱮᱱᱠᱷᱟᱱ ᱥᱟᱱᱟᱢ ᱠᱚ ᱡᱚᱦᱟᱨ᱾